ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱮᱱᱟᱜ ᱠᱚᱣᱟ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱫᱚ ᱛᱮᱦᱮᱧ ᱵᱷᱟᱨᱚᱛ ᱨᱮᱱᱟᱜ ᱟᱹᱱᱟᱹᱨᱤ ᱢᱮᱱᱮᱠ ᱥᱚᱝᱵᱤᱫᱷᱟᱱ ᱨᱮ ᱢᱮᱱᱟᱜ ᱯᱨᱚᱥᱛᱟᱵᱚᱱᱟ ᱯᱟᱲᱦᱟᱣ ᱨᱮ ᱫᱤᱥᱚᱢᱮ ᱟᱹᱭᱩᱨ ᱠᱮᱫ ᱠᱚᱣᱟ᱾ ᱵᱷᱟᱨᱚᱛ ᱨᱮᱱᱟᱜ ᱥᱚᱝᱵᱤᱫᱷᱟᱱ ᱫᱚ ᱫᱤᱥᱚᱢ ᱨᱮᱱ ᱥᱟᱱᱟᱢ ᱢᱟᱹᱱᱢᱤ ᱠᱚ ᱛᱟᱞᱟᱨᱮ ᱢᱤᱫ ᱧᱩᱢᱟᱱᱟᱜ ᱥᱟᱹᱜᱟᱹᱭ ᱟᱨ ᱡᱚᱱᱚᱲᱟᱣ ᱮ ᱛᱮᱭᱟᱨ ᱟᱠᱟᱫᱼᱟ ᱢᱮᱱᱛᱮ ᱦᱚᱸ ᱩᱱᱤ ᱫᱚ ᱞᱟᱹᱭ ᱟᱠᱟᱫ᱾ 72 ᱥᱮᱨᱢᱟ ᱢᱟᱲᱟᱝ ᱛᱮᱦᱮᱧᱟᱜ ᱫᱤᱱ ᱨᱮᱜᱮ ᱥᱮᱱᱴᱨᱟᱞ ᱦᱚᱞ ᱨᱮ ᱥᱚᱝᱵᱤᱫᱷᱟᱱ ᱫᱚ ᱟᱛᱟᱝ ᱞᱮᱱᱟ᱾ ᱜᱚᱱᱚ ᱯᱚᱨᱤᱥᱚᱫᱽ ᱨᱮ ᱟᱭᱢᱟ ᱛᱤᱨᱞᱟᱹ ᱥᱚᱦᱮᱫ ᱠᱚ ᱛᱟᱦᱮᱸ ᱠᱟᱱ ᱨᱮᱦᱚᱸ, ᱮᱛᱚᱦᱚᱵ ᱨᱮᱜᱮ ᱥᱚᱝᱵᱤᱫᱷᱟᱱ ᱨᱮ ᱛᱤᱨᱞᱟᱹ ᱠᱚᱣᱟᱜ ᱵᱷᱳᱴ ᱮᱢᱚᱜ ᱟᱹᱭᱫᱟᱹᱨ ᱫᱚ ᱵᱟᱝ ᱛᱟᱦᱮᱸ ᱠᱟᱱ ᱛᱟᱠᱚᱣᱟ ᱢᱮᱱᱛᱮ ᱩᱱᱤ ᱫᱚᱭ ᱞᱟᱹᱭ ᱛᱚᱨᱟ ᱠᱮᱫᱼᱟ᱾ ᱥᱚᱝᱥᱚᱫᱽ ᱢᱮᱱᱮᱠ ᱫᱚᱨᱵᱟᱨ ᱨᱮᱱᱟᱜ ᱥᱮᱱᱴᱨᱟᱞ ᱦᱚᱞ ᱨᱮ ᱥᱟᱯᱲᱟᱣ ᱞᱮᱱ ᱟᱠᱷᱲᱟ ᱨᱮ ᱥᱚᱦᱚᱫ ᱫᱤᱥᱚᱢ ᱜᱚᱢᱠᱮ ᱢᱟᱱᱚᱛᱟᱱ ᱮᱢ ᱵᱷᱮᱝᱠᱟᱭᱟ ᱱᱟᱭᱰᱩ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱠᱮᱱᱫᱨᱤᱭᱚ ᱢᱚᱱᱛᱨᱤ ᱢᱟᱰᱮᱨ ᱨᱤᱱ ᱟᱭᱢᱟ ᱥᱚᱦᱮᱫ ᱠᱚ, ᱮᱢᱯᱤ ᱠᱚ ᱥᱟᱶᱛᱮ ᱵᱷᱟᱨᱚᱛ ᱨᱮ ᱵᱟᱦᱟᱞ ᱢᱮᱱᱟᱜ ᱠᱚ ᱟᱭᱢᱟ ᱫᱤᱥᱚᱢ ᱨᱮ ᱨᱟᱥᱴᱨᱚᱫᱩᱛ ᱮᱢᱟᱱ ᱥᱮᱴᱮᱨ ᱠᱚ ᱛᱟᱦᱮᱸ ᱠᱟᱱᱟ᱾ ᱞᱟᱹᱭ ᱛᱚᱨᱟ ᱜᱟᱱᱚᱜᱼᱟ ᱡᱮ 1949 ᱥᱟᱞ ᱨᱮᱱᱟᱜ ᱛᱮᱦᱮᱧᱟᱜ ᱢᱟᱹᱦᱤᱛ ᱦᱤᱞᱚᱜ ᱜᱚᱱᱚ ᱯᱚᱨᱤᱥᱚᱫᱽ ᱨᱮ ᱡᱮᱜᱮᱛ ᱨᱮᱱᱟᱜ ᱡᱷᱚᱛᱚ ᱠᱷᱚᱱ ᱢᱟᱨᱟᱝ ᱚᱞᱵᱮᱞ ᱥᱚᱝᱵᱤᱫᱷᱟᱱ ᱫᱚ ᱟᱛᱟᱝ ᱞᱮᱱ ᱛᱟᱦᱮᱸᱫ᱾ 1950 ᱥᱟᱞ ᱨᱮᱱᱟᱜ 26 ᱡᱟᱱᱩᱣᱟᱨᱤ ᱦᱤᱞᱚᱜ ᱚᱱᱟ ᱥᱚᱝᱵᱤᱫᱷᱟᱱ ᱫᱚ ᱠᱟᱹᱢᱤ ᱨᱮ ᱡᱚᱣᱟᱣ ᱞᱮᱱᱟ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱫᱚ ᱛᱮᱦᱮᱧᱟᱜ ᱢᱟᱹᱦᱤᱛ ᱨᱮ ᱦᱩᱭ ᱞᱮᱱ 26/11 ᱨᱮᱱᱟᱜ ᱢᱩᱢᱵᱟᱭ ᱥᱟᱱᱛᱨᱟᱥᱤ ᱡᱟᱨᱯᱟ ᱛᱮᱠᱚ ᱦᱟᱱᱟ ᱯᱩᱨᱤ ᱞᱮᱱ ᱠᱚ ᱫᱤᱥᱟᱹ ᱠᱟᱛᱮ ᱢᱟᱱᱚᱛ ᱮ ᱥᱚᱫᱚᱨ ᱟᱠᱟᱫᱼᱟ᱾ ᱢᱤᱫ ᱴᱩᱭᱤᱴ ᱨᱮ ᱩᱱᱤ ᱫᱚᱭ ᱞᱟᱹᱭ ᱟᱠᱟᱫᱼᱟ ᱡᱮ ᱮᱱ ᱦᱤᱞᱚᱜ ᱫᱩᱜ ᱫᱟᱨᱟᱢ ᱯᱷᱟᱹᱫᱽ ᱨᱤᱱ ᱥᱚᱦᱮᱫ ᱠᱚᱣᱟᱜ ᱫᱤᱞ ᱫᱟᱲᱮ, ᱥᱟᱦᱟᱥ ᱟᱨ ᱡᱤᱣᱤ ᱟᱞᱟᱭ ᱫᱚ ᱫᱤᱥᱚᱢ ᱦᱚᱲ ᱪᱤᱨᱚ ᱡᱤᱵᱚᱱ ᱠᱚ ᱩᱭᱦᱟᱹᱨ ᱠᱟᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱞᱟᱹᱭ ᱟᱠᱟᱫᱼᱟ ᱡᱮ ᱟᱭᱢᱟ ᱞᱮᱠᱟᱱᱟᱜ ᱡᱟᱸᱜᱮ ᱫᱟᱨᱟᱢ ᱯᱟᱨᱚᱢ ᱠᱟᱛᱮ ᱜᱮ ᱫᱤᱥᱚᱢ ᱨᱮᱱᱟᱜ ᱟᱹᱱ ᱟᱹᱨᱤ ᱢᱮᱱᱮᱠ ᱥᱚᱝᱵᱤᱫᱷᱟᱱ ᱫᱚ ᱚᱞ ᱵᱮᱞ ᱦᱩᱭ ᱟᱠᱟᱱᱟ᱾ ᱫᱤᱥᱚᱢ ᱨᱮᱱᱟᱜ ᱯᱚᱱᱚᱛ ᱠᱚᱦᱚᱸ ᱠᱚ ᱡᱩᱢᱤᱫ ᱟᱠᱟᱱᱟ ᱚᱱᱟ ᱟᱹᱱ ᱟᱹᱨᱤ ᱛᱟᱞᱟ ᱛᱮᱜᱮ᱾ ᱫᱚᱨᱵᱟᱨ ᱢᱮᱱᱮᱠ ᱥᱚᱝᱥᱚᱫ ᱨᱮᱱᱟᱜ ᱥᱮᱱᱴᱨᱟᱞ ᱦᱚᱞ ᱨᱮ ᱛᱮᱦᱮᱧ ᱢᱟᱱᱚᱛᱟᱱ ᱢᱟᱨᱟᱝ ᱢᱚᱱᱛᱨᱤ ᱫᱚ ᱟᱹᱱ ᱟᱹᱨᱤ ᱢᱟᱦᱟ ᱢᱮᱱᱮᱠ ᱥᱚᱝᱵᱤᱫᱷᱟᱱ ᱫᱤᱵᱚᱥ ᱞᱟᱥᱟᱲᱦᱮᱫ ᱛᱮ ᱥᱟᱯᱲᱟᱣ ᱞᱮᱱ ᱟᱠᱷᱲᱟ ᱨᱮ ᱞᱮᱠᱪᱟᱨ ᱮᱫ ᱛᱟᱦᱮᱸᱫ᱾ ᱵᱷᱟᱨᱚᱛ ᱨᱮᱱ ᱩᱱ ᱚᱠᱛᱚ ᱨᱮᱱ ᱞᱤᱰᱟᱨ ᱠᱚᱣᱟᱜ ᱚᱥᱟᱢᱵᱷᱮᱲ ᱠᱷᱟᱴᱟᱣ ᱨᱮᱱᱟᱜ ᱚᱨᱡᱚ ᱜᱮ ᱦᱩᱭᱩᱜ ᱠᱟᱱᱟ ᱚᱱᱟ ᱥᱚᱝᱵᱤᱫᱷᱟᱱ᱾ ᱡᱟᱦᱟᱸ ᱞᱮᱠᱟᱱᱟᱜ ᱜᱚᱱᱚᱝ ᱮᱢ ᱠᱟᱛᱮ ᱨᱮᱦᱚᱸ ᱚᱱᱟ ᱨᱮᱱᱟᱜ ᱢᱚᱦᱚᱛ ᱛᱮᱫ ᱫᱚ ᱥᱟᱵ ᱫᱚᱦᱚ ᱦᱩᱭᱩᱜᱼᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱤᱱᱟᱹ ᱵᱮᱜᱚᱨ ᱦᱚᱸ ᱫᱤᱥᱚᱢ ᱯᱷᱩᱨᱜᱟᱹᱞ ᱞᱟᱹᱜᱤᱫ ᱛᱮ ᱡᱟᱦᱟᱸᱭ ᱵᱤᱨ ᱵᱟᱱᱴᱟ ᱠᱚ ᱟᱠᱚᱣᱟᱜ ᱡᱤᱣᱤ ᱠᱚ ᱟᱞᱟᱭ ᱟᱠᱟᱫ ᱛᱟᱠᱚᱣᱟ, ᱩᱱᱠᱩᱣᱟᱜ ᱠᱟᱛᱷᱟ ᱦᱚᱸ ᱦᱤᱲᱤᱧ ᱫᱚ ᱵᱟᱝ ᱜᱟᱱᱚᱜᱼᱟ᱾ ᱥᱚᱝᱵᱤᱫᱷᱟᱱ ᱛᱮᱭᱟᱨ ᱨᱤᱱ ᱵᱟᱱᱟᱨ ᱠᱟᱹᱨᱤᱜᱚᱞ ᱢᱟᱱᱚᱛᱟᱱ ᱰᱚᱠᱴᱚᱨ ᱨᱟᱡᱮᱱᱫᱨᱚ ᱯᱨᱚᱥᱟᱫᱽ ᱟᱨ ᱰᱚᱠᱴᱚᱨ ᱵᱷᱤᱢᱨᱟᱣ ᱟᱢᱵᱮᱫᱠᱚᱨ ᱛᱟᱹᱠᱤᱱ ᱦᱚᱸ ᱢᱟᱹᱱ ᱥᱟᱞᱟᱜ ᱩᱭᱦᱟᱹᱨ ᱫᱚᱦᱚ ᱠᱤᱱ ᱦᱩᱭᱩᱜ ᱨᱮᱱᱟᱜ ᱠᱟᱛᱷᱟ ᱦᱚᱸ ᱩᱱᱤ ᱫᱚᱭ ᱞᱟᱹᱭ ᱛᱚᱨᱟ ᱟᱠᱟᱫᱼᱟ᱾ ᱠᱮᱱᱫᱨᱚ ᱥᱚᱨᱠᱟᱨ ᱫᱚ ᱟᱨᱦᱚᱸ ᱟᱡᱟᱜ ᱟᱸᱜᱤᱵᱷᱟᱨ ᱨᱮᱱᱟᱜ ᱠᱟᱛᱷᱟ ᱵᱟᱛᱟᱣ ᱠᱟᱛᱮ ᱞᱟᱹᱭ ᱟᱠᱟᱫᱼᱟ ᱡᱮ ᱡᱟᱹᱛᱤᱭᱟᱹᱨᱤ ᱟᱹᱛᱩ ᱛᱟᱹᱨᱤ ᱠᱟᱹᱢᱤ ᱯᱟᱱᱛᱷᱟ MGNREGA ᱢᱮᱱᱮᱠ 100 ᱢᱟᱦᱟ ᱨᱮᱱᱟᱜ ᱠᱟᱹᱢᱤ ᱨᱮ ᱴᱟᱠᱟ ᱨᱮᱱᱟᱜ ᱡᱟᱦᱟᱸ ᱞᱮᱠᱟᱱ ᱚᱵᱷᱟᱵᱽ ᱫᱚ ᱵᱟᱝ ᱦᱩᱭᱩᱜᱼᱟ᱾ ᱚᱱᱟ ᱯᱟᱱᱛᱷᱟ ᱨᱮ ᱮᱞᱟᱠᱟ ᱨᱤᱱ ᱢᱟᱱᱣᱟ ᱠᱚ ᱠᱚᱢ ᱠᱟᱛᱮ 100 ᱢᱟᱦᱟ ᱠᱟᱹᱢᱤ ᱨᱮᱱᱟᱜ ᱵᱚᱱᱫᱮᱡ ᱫᱚᱦᱚ ᱟᱠᱟᱱᱟ᱾ ᱠᱮᱱᱫᱨᱤᱭᱚ ᱟᱹᱛᱩᱛᱟᱹᱨᱤ ᱩᱛᱱᱟᱹᱣ ᱢᱚᱱᱛᱨᱚᱠ ᱯᱟᱦᱴᱟ ᱠᱷᱚᱱ ᱵᱟᱰᱟᱭ ᱦᱚᱪᱚ ᱦᱩᱭ ᱟᱠᱟᱱᱟ ᱡᱮ ᱛᱚᱸᱜᱮ ᱠᱟᱹᱣᱰᱤ ᱥᱮᱨᱢᱟ ᱨᱮ 240 ᱠᱳᱴᱤ ᱠᱷᱚᱱ ᱦᱚᱸ ᱰᱷᱮᱨ ᱥᱨᱚᱢ ᱫᱤᱵᱚᱥ ᱛᱮᱭᱟᱨ ᱟᱠᱟᱱᱟ, ᱡᱟᱦᱟᱸ ᱫᱚ ᱯᱟᱨᱚᱢᱮᱱ ᱠᱟᱹᱣᱰᱤ ᱥᱮᱨᱢᱟ ᱠᱷᱚᱱ ᱥᱟᱭᱠᱟᱲᱟ 18 ᱦᱟᱹᱴᱤᱧ ᱡᱟᱹᱥᱛᱤ ᱜᱮᱭᱟ᱾ ᱵᱷᱟᱨᱚᱛ ᱨᱮᱱᱟᱜ ᱡᱩᱫᱟᱹ ᱡᱩᱫᱟᱹ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱠᱚᱨᱮ ᱩᱛᱱᱟᱹᱣ ᱟᱱᱟᱜ ᱯᱟᱱᱛᱷᱟ ᱠᱚ ᱡᱚ ᱵᱤᱞᱤ ᱫᱤᱥᱟᱹ 6868 ᱠᱳᱴᱤ ᱴᱟᱠᱟ ᱠᱷᱚᱱ ᱦᱚᱸ ᱰᱷᱮᱨ ᱠᱟᱹᱣᱰᱤ ᱵᱟᱠᱷᱨᱟ ᱫᱚᱦᱚ ᱟᱠᱟᱱ ᱨᱮᱱᱟᱜ ᱠᱟᱛᱷᱟ ᱦᱚᱸ ᱞᱟᱹᱭ ᱛᱚᱨᱟ ᱟᱠᱟᱱᱟ᱾ ᱫᱤᱥᱚᱢ ᱡᱟᱠᱟᱛ ᱨᱮ ᱫᱤᱱᱟᱹᱢ ᱠᱳᱨᱳᱱᱟ ᱟᱡᱟᱨ ᱨᱮᱱᱟᱜ ᱩᱱᱩᱪᱟᱹᱲ ᱞᱮᱠᱷᱟ ᱟᱨ ᱜᱩᱡᱩᱜ ᱨᱮᱱᱟᱜ ᱞᱮᱠᱷᱟ ᱵᱟᱱᱟᱨ ᱜᱮ ᱵᱟᱲᱦᱟᱣ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱨᱤᱯᱳᱨᱴ ᱚᱱᱩᱥᱟᱨ ᱯᱟᱨᱚᱢᱮᱱ 24 ᱴᱟᱲᱟᱝ ᱨᱮ 10,549 ᱦᱚᱲ ᱫᱚ ᱱᱟᱣᱟ ᱠᱟᱛᱮ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱦᱚᱞᱟᱱᱚᱜ ᱡᱟᱦᱟᱸ ᱞᱮᱠᱷᱟ ᱫᱚ ᱛᱟᱦᱮᱸ ᱠᱟᱱᱟ 9,119᱾ ᱵᱮᱥ ᱨᱩᱣᱟᱹᱲ ᱟᱠᱟᱱ ᱠᱚ 9,869 ᱦᱚᱲ᱾ ᱵᱮᱥ ᱨᱩᱣᱟᱹᱲᱚᱜ ᱠᱟᱱ ᱠᱚᱣᱟᱜ ᱥᱟᱭᱠᱟᱲᱟ ᱦᱟᱹᱴᱤᱧ ᱫᱚ ᱦᱩᱭᱩᱜ ᱠᱟᱱᱟ 98.33᱾ ᱱᱤᱛᱚᱜ ᱛᱤᱠᱤᱪᱷᱟ ᱨᱮ ᱢᱮᱱᱟᱜ ᱠᱚᱣᱟ 1,10,133 ᱦᱚᱲ᱾ ᱛᱚᱵᱮ ᱯᱟᱨᱚᱢᱮᱱ 24 ᱴᱟᱲᱟᱝ ᱨᱮ 488 ᱦᱚᱲᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱠᱚᱣᱟ᱾ ᱞᱟᱹᱭ ᱛᱚᱨᱟ ᱜᱟᱱᱚᱜᱼᱟ ᱡᱮ ᱫᱤᱥᱚᱢ ᱡᱟᱠᱟᱛ ᱨᱮ ᱢᱩᱪᱟᱹᱫ ᱧᱟᱢ ᱠᱷᱚᱵᱚᱨ ᱫᱷᱟᱹᱵᱤᱡ ᱛᱮ 120 ᱠᱳᱴᱤ 27 ᱞᱟᱠᱷ ᱠᱷᱚᱱ ᱦᱚᱸ ᱰᱷᱮᱨ ᱦᱚᱲ ᱠᱳᱵᱷᱤᱰ ᱴᱤᱠᱟᱹ ᱨᱮᱱᱟᱜ ᱰᱳᱡᱽ ᱠᱚ ᱦᱟᱛᱟᱣ ᱟᱠᱟᱫᱼᱟ᱾ ᱯᱚᱪᱷᱤᱢ ᱵᱟᱝᱞᱟ ᱯᱚᱱᱚᱛ ᱨᱮᱫᱚ ᱫᱤᱱᱟᱹᱢ ᱠᱳᱨᱳᱱᱟ ᱟᱡᱟᱨ ᱩᱱᱩᱪᱟᱹᱲ ᱨᱮᱱᱟᱜ ᱞᱮᱠᱷᱟ ᱟᱨ ᱜᱩᱡᱩᱜ ᱞᱮᱠᱷᱟ ᱵᱟᱱᱟᱨ ᱜᱮ ᱠᱚᱢ ᱟᱠᱟᱱᱟ᱾ ᱯᱚᱱᱚᱛ ᱦᱚᱲᱢᱚ ᱥᱟᱶᱟᱨ ᱫᱚᱯᱛᱚᱨᱟᱜ ᱨᱤᱯᱳᱨᱴ ᱚᱱᱩᱥᱟᱨ ᱯᱟᱨᱚᱢᱮᱱ 24 ᱴᱟᱲᱟᱝ ᱨᱮ ᱱᱟᱣᱟ ᱠᱟᱛᱮ 758 ᱦᱚᱲ ᱫᱚ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱢᱟᱲᱟᱝ ᱦᱤᱞᱳᱜ ᱡᱟᱦᱟᱸ ᱞᱮᱠᱷᱟ ᱫᱚ ᱛᱟᱦᱮᱸ ᱠᱟᱱᱟ 803 ᱦᱚᱲ᱾ ᱚᱱᱟ ᱚᱠᱛᱚ ᱵᱷᱤᱛᱨᱤ ᱨᱮ 774 ᱦᱚᱲ ᱫᱚᱠᱚ ᱵᱮᱥ ᱨᱩᱣᱟᱹᱲ ᱟᱠᱟᱱ ᱨᱮᱦᱚᱸ, 11 ᱦᱚᱲᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱠᱚᱣᱟ᱾ ᱵᱮᱥ ᱨᱩᱣᱟᱹᱲᱚᱜ ᱠᱟᱱ ᱠᱚᱣᱟᱜ ᱥᱟᱭᱠᱟᱲᱟ ᱦᱟᱹᱴᱤᱧ ᱫᱚ ᱦᱩᱭᱩᱜ ᱠᱟᱱᱟ 98.31᱾ ᱢᱩᱪᱟᱹᱫ ᱧᱟᱢ ᱠᱷᱚᱵᱚᱨ ᱫᱷᱟᱹᱵᱤᱡ ᱯᱚᱱᱚᱛ ᱡᱟᱠᱟᱛ ᱨᱮ ᱯᱨᱟᱭ 5,09,000 ᱠᱷᱚᱱ ᱦᱚᱸ ᱰᱷᱮᱨ ᱦᱚᱲ ᱠᱳᱨᱳᱱᱟ ᱴᱤᱠᱟᱹ ᱨᱮᱱᱟᱜ ᱰᱳᱡᱽ ᱠᱚ ᱦᱟᱛᱟᱣ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱚᱸᱜᱮ ᱱᱚᱵᱷᱮᱢᱵᱚᱨ ᱪᱟᱸᱫᱚ ᱨᱮᱱᱟᱜ ᱫᱟᱨᱟᱭ ᱠᱟᱱ 28 ᱢᱟᱹᱦᱤᱛ ᱢᱮᱱᱮᱠ ᱢᱮᱭᱟᱝ ᱦᱤᱞᱚᱜ ᱢᱚᱱ ᱠᱤ ᱵᱟᱛ ᱟᱠᱷᱲᱟ ᱨᱮ ᱟᱡᱟᱜ ᱩᱭᱦᱟᱹᱨ ᱵᱷᱟᱵᱽᱱᱟ ᱠᱚᱨᱮᱱᱟᱜ ᱠᱟᱛᱷᱟ ᱠᱚ ᱫᱮᱥ ᱵᱤᱫᱮᱥ ᱨᱤᱱ ᱦᱚᱲ ᱠᱚ ᱥᱟᱞᱟᱜ ᱮ ᱦᱟᱹᱴᱤᱧ ᱡᱚᱝᱟ᱾ ᱚᱱᱟ ᱫᱚ 83 ᱟᱱᱟᱜ ᱢᱚᱱ ᱠᱤ ᱵᱟᱛ ᱦᱩᱭᱩᱜᱼᱟ᱾ ᱟᱠᱟᱥᱵᱟᱱᱤ ᱟᱨ ᱫᱩᱨᱚᱫᱚᱨᱥᱚᱱ ᱨᱮᱱᱟᱜ ᱡᱷᱚᱛᱚᱢ ᱱᱮᱴᱣᱟᱨᱠ ᱨᱮ ᱚᱱᱟ ᱟᱠᱷᱲᱟ ᱫᱚ ᱩᱪᱷᱟᱹᱱᱚᱜᱼᱟ᱾ ᱟᱠᱟᱥᱵᱟᱱᱤ ᱥᱚᱝᱵᱟᱫ ᱨᱮᱱᱟᱜ ᱣᱮᱵᱥᱟᱭᱤᱴ www.newsonair.com ᱟᱨ ᱱᱤᱭᱩᱡᱽ ᱚᱱ AIR ᱢᱳᱵᱟᱭᱤᱞ ᱮᱯ ᱨᱮᱦᱚᱸ ᱢᱚᱱ ᱠᱤ ᱵᱟᱛ ᱫᱚ ᱟᱸᱡᱚᱢᱚᱜᱼᱟ᱾ ᱟᱠᱟᱥᱵᱟᱱᱤ, ᱫᱩᱨᱚᱫᱚᱨᱥᱚᱱ ᱥᱚᱝᱵᱟᱫ, ᱯᱨᱚᱫᱷᱟᱱ ᱢᱚᱱᱛᱨᱤ ᱠᱟᱨᱡᱟᱞᱚᱭ ᱟᱨ ᱛᱚᱛᱛᱷᱚ ᱥᱚᱢᱯᱨᱚᱪᱟᱨ ᱢᱚᱱᱛᱨᱚᱠᱟᱜ ᱤᱭᱩᱴᱤᱭᱩᱵᱽ ᱪᱮᱱᱮᱞ ᱨᱮᱦᱚᱸ ᱢᱚᱱ ᱠᱤ ᱵᱟᱛ ᱫᱚ ᱩᱪᱷᱟᱹᱱᱚᱜᱼᱟ᱾ ᱢᱚᱱ ᱠᱤ ᱵᱟᱛ ᱟᱠᱷᱲᱟ ᱦᱤᱱᱫᱤ ᱛᱮ ᱩᱪᱷᱟᱹᱱ ᱛᱟᱭᱚᱢ ᱜᱮ ᱮᱞᱟᱠᱟᱨᱤ ᱯᱟᱹᱨᱥᱤ ᱛᱮ ᱛᱚᱨᱡᱚᱢᱟ ᱦᱚᱸ ᱩᱪᱷᱟᱹᱱᱚᱜᱼᱟ᱾ ᱧᱤᱫᱟᱹ 8 ᱴᱟᱲᱟᱝ ᱚᱠᱛᱮ ᱮᱞᱟᱠᱟᱨᱤ ᱯᱟᱹᱨᱥᱤ ᱛᱮ ᱚᱱᱟ ᱫᱚ ᱫᱚᱦᱲᱟ ᱛᱮ ᱩᱪᱷᱟᱹᱱ ᱛᱚᱨᱟᱜᱼᱟ᱾ ᱠᱟᱱᱯᱩᱨ ᱨᱮ ᱦᱩᱭᱩᱜ ᱠᱟᱱ ᱯᱩᱭᱞᱩ 5 ᱢᱟᱦᱟᱨᱤ ᱫᱮᱥ ᱫᱤᱥᱚᱢ ᱠᱨᱤᱠᱮᱴ ᱨᱮᱱᱟᱜ ᱛᱮᱦᱮᱧ ᱫᱚᱥᱟᱨ ᱢᱟᱦᱟ ᱢᱩᱪᱟᱹᱫ ᱱᱤᱣᱡᱤᱞᱮᱱᱰ ᱫᱚ ᱟᱠᱚᱣᱟᱜ ᱯᱩᱭᱞᱩ ᱯᱟᱹᱨᱤ ᱨᱮ ᱩᱭᱠᱮᱴ ᱵᱟᱝ ᱯᱩᱪᱩᱡ ᱠᱟᱛᱮ 129 ᱠᱚ ᱨᱟᱱ ᱟᱠᱟᱫᱼᱟ᱾ ᱵᱷᱟᱨᱚᱛᱟᱜ ᱯᱩᱭᱞᱩ ᱯᱟᱹᱨᱤ ᱫᱚ 345 ᱨᱟᱱ ᱨᱮ ᱢᱩᱪᱟᱹᱫ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱵᱷᱟᱨᱚᱛ ᱯᱟᱦᱴᱟ ᱨᱮ ᱥᱨᱮᱭᱚᱥ ᱟᱭᱭᱟᱨ ᱫᱚ ᱟᱡᱟᱜ ᱯᱩᱭᱞᱩ ᱴᱮᱥᱴ ᱠᱷᱮᱞᱳᱰ ᱨᱮ 105 ᱨᱟᱱ ᱟᱠᱟᱫᱼᱟ᱾ ᱨᱚᱵᱤᱱᱫᱨᱚ ᱡᱟᱫᱮᱡᱟᱜ 50 ᱨᱟᱱ ᱟᱨ ᱨᱚᱵᱤᱪᱚᱱᱫᱨᱚᱱ ᱚᱥᱥᱤᱱᱟᱜ 38 ᱨᱟᱱ ᱦᱚᱸ ᱧᱩᱢ ᱞᱮᱠᱟᱱᱟᱜ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱞᱟᱜᱽᱲᱮ ᱥᱮᱨᱮᱧ᱾ ᱥᱮᱨᱮᱧ ᱮᱫᱟᱭ ᱨᱚᱵᱤᱱᱫᱨᱚᱱᱟᱛᱷ ᱦᱟᱸᱥᱫᱟ᱾ ᱟᱹᱛᱩ ᱫᱤᱥᱚᱢ ᱥᱟᱲᱟ ᱥᱟᱹᱛᱤ, ᱠᱟᱹᱢᱤᱭᱟᱵᱚᱱ ᱥᱟᱨᱟ ᱫᱤᱱ, ᱤᱧ ᱜᱩᱱᱤᱧ ᱩᱱᱩᱢ ᱟᱠᱟᱱ ᱟᱹᱰᱤ ᱵᱷᱟᱹᱵᱤᱛᱤ ᱨᱮ᱾ ᱤᱧ ᱜᱩᱱᱤᱧ ᱩᱱᱩᱢ ᱟᱠᱟᱱ ᱟᱹᱰᱤ ᱵᱷᱟᱹᱵᱤᱛᱤ ᱨᱮ᱾ ᱦᱚᱭ ᱨᱤᱢᱤᱞ ᱫᱩᱢ ᱫᱩᱢ, ᱫᱟᱨᱮ ᱥᱟᱠᱟᱢ ᱱᱤᱡᱩᱢ, ᱫᱟᱜ ᱫᱟᱨᱟᱢ ᱪᱮᱬᱮ ᱫᱚᱠᱚ ᱱᱩᱰᱟᱹ ᱫᱩᱨᱩᱢ ᱫᱩᱨᱩᱢ᱾ ᱫᱟᱜ ᱫᱟᱨᱟᱢ ᱪᱮᱬᱮ ᱫᱚᱠᱚ ᱱᱩᱰᱟᱹ ᱫᱩᱨᱩᱢ ᱫᱩᱨᱩᱢ᱾ ᱦᱩᱰᱩᱨ ᱦᱩᱰᱩᱨ ᱥᱟᱶᱛᱮ ᱵᱤᱡᱽᱞᱤ, ᱦᱚᱭ ᱫᱟᱜ ᱢᱟ ᱡᱷᱚᱢᱚᱨ ᱡᱷᱚᱢᱚᱨ, ᱤᱧ ᱢᱟ ᱚᱡᱚᱨ ᱡᱚᱵᱚᱨ᱾ ᱦᱚᱭ ᱫᱟᱜ ᱢᱟ ᱡᱷᱚᱢᱚᱨ ᱡᱷᱚᱢᱚᱨ, ᱤᱧ ᱫᱚ ᱚᱡᱚᱨ ᱡᱚᱵᱚᱨ᱾ ᱟᱹᱛᱩ ᱫᱤᱥᱚᱢ ᱥᱟᱲᱟ ᱥᱟᱹᱛᱤᱱᱤ ᱠᱟᱹᱢᱤᱭᱟᱵᱚᱱ ᱥᱟᱨᱟ ᱫᱤᱱ᱾ ᱤᱧ ᱜᱩᱱᱤᱧ ᱩᱱᱩᱢ ᱟᱠᱟᱱ ᱟᱹᱰᱤ ᱵᱷᱟᱹᱵᱤᱛ ᱨᱮ᱾ ᱤᱧ ᱜᱩᱱᱤᱧ ᱩᱱᱩᱢ ᱟᱠᱟᱱ ᱟᱹᱰᱤ ᱵᱷᱟᱹᱵᱤᱛ ᱨᱮ᱾ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱨᱚᱵᱤᱱᱫᱨᱚᱱᱟᱛᱷ ᱦᱟᱸᱥᱫᱟ᱾ ᱱᱤᱛᱚᱜ ᱫᱚ ᱟᱸᱡᱚᱢ ᱛᱟᱵᱚᱱ ᱯᱮ ᱯᱩᱨᱩᱫᱷᱩᱞ ᱠᱚᱣᱟᱜ ᱟᱠᱷᱲᱟ ᱨᱮ ᱥᱟᱦᱮᱵᱽᱨᱟᱢ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱥᱟᱱᱛᱟᱲᱤ ᱟᱠᱷᱲᱟ ᱨᱮ ᱢᱤᱫ ᱯᱩᱨᱩᱫᱷᱩᱞ ᱜᱚᱢᱠᱮ ᱞᱮ ᱱᱮᱣᱛᱟ ᱟᱠᱟᱫᱮᱭᱟ, ᱢᱟᱱᱚᱛᱟᱱ ᱥᱟᱦᱮᱵᱽᱨᱟᱢ ᱢᱩᱨᱢᱩ᱾ ᱢᱩᱨᱢᱩ ᱜᱚᱢᱠᱮ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱛᱮᱦᱮᱧᱟᱜ ᱱᱚᱣᱟ ᱟᱠᱷᱲᱟ ᱫᱚ ᱯᱩᱨᱩᱫᱷᱩᱞ ᱟᱠᱷᱲᱟ ᱠᱟᱱᱟ᱾ ᱚᱱᱟ ᱞᱮᱠᱟ ᱛᱮᱜᱮ ᱟᱢ ᱴᱷᱮᱱ ᱠᱷᱚᱱ ᱟᱞᱮ ᱟᱢᱟᱜ ᱯᱟᱹᱦᱤᱞᱟᱜ ᱡᱤᱭᱚᱱ ᱨᱮᱱᱟᱜ ᱠᱟᱛᱷᱟ ᱠᱚ, ᱤᱱᱟᱹ ᱥᱟᱶᱛᱮ ᱤᱱᱟᱹ ᱚᱠᱛᱚ ᱨᱮᱱᱟᱜ ᱟᱵᱚᱣᱟᱜ ᱥᱟᱶᱛᱟ ᱨᱮᱱᱟᱜ ᱮᱱᱮᱡ ᱥᱮᱨᱮᱧ ᱨᱮᱱᱟᱜ, ᱫᱷᱚᱱ ᱟᱹᱨᱤ ᱠᱟᱴᱷᱟᱢᱳ ᱠᱚᱨᱮᱱᱟᱜ, ᱨᱟᱭᱨᱤᱛ ᱨᱮᱱᱟᱜ, ᱞᱟᱠᱪᱟᱨ ᱨᱮᱱᱟᱜ ᱥᱟᱱᱟᱢ ᱞᱮᱠᱟᱱᱟᱜ ᱢᱤᱢᱤᱫᱴᱟᱝ ᱠᱟᱛᱮ ᱞᱟᱝ ᱜᱟᱞᱢᱟᱨᱟᱣ ᱤᱫᱤᱭᱟ᱾ ᱡᱟᱱᱟᱢ ᱫᱤᱥᱚᱢ ᱫᱚ ᱚᱠᱟᱨᱮ ᱠᱟᱱᱟ? ᱤᱧᱟᱹᱜ ᱡᱟᱱᱟᱢ ᱫᱤᱥᱚᱢ ᱫᱚ ᱱᱤᱛᱚᱜ ᱡᱟᱦᱟᱸ ᱡᱷᱟᱲᱠᱷᱚᱸᱰ, ᱟᱹᱛᱩ ᱫᱚ ᱦᱩᱭᱩᱜ ᱠᱟᱱᱟ ᱵᱟᱨᱮᱰᱤ, ᱛᱷᱟᱱᱟ ᱫᱚ ᱦᱩᱭᱩᱜ ᱠᱟᱱᱟ ᱪᱟᱠᱩᱞᱤᱭᱟᱹ, ᱟᱨ ᱡᱮᱞᱟ ᱫᱚ ᱦᱩᱭᱩᱜ ᱠᱟᱱᱟ ᱯᱩᱨᱵᱚ ᱥᱤᱝᱵᱷᱩᱢ᱾ ᱞᱟᱦᱟ ᱛᱮᱫᱚ ᱚᱱᱟ ᱫᱚ ᱵᱤᱦᱟᱨ ᱛᱟᱦᱮᱸ ᱠᱟᱱᱟ᱾ ᱚᱱᱟ ᱫᱚ ᱵᱤᱦᱟᱨ ᱛᱟᱦᱮᱸ ᱠᱟᱱᱟ᱾ ᱩᱢᱮᱨ ᱫᱚ ᱛᱤᱱᱟᱹᱜ ᱦᱩᱭᱮᱱ ᱛᱟᱢᱟ? ᱱᱤᱛᱚᱜ ᱤᱧᱟᱹᱜ ᱩᱢᱮᱨ ᱫᱚ ᱦᱩᱭᱩᱜ ᱠᱟᱱᱟ 63 ᱥᱮᱨᱢᱟ᱾ ᱪᱟᱹᱠᱨᱤ ᱫᱚ ᱚᱠᱟᱨᱮᱢ ᱪᱟᱹᱠᱨᱤ ᱛᱟᱦᱮᱸᱫ? ᱪᱟᱹᱠᱨᱤ ᱫᱚ ᱯᱟᱹᱦᱤᱞ ᱫᱚ ᱛᱟᱦᱮᱸ ᱞᱮᱱᱟ Indian Post and Telegraph Department, ᱤᱱᱟᱹ ᱛᱟᱭᱱᱚᱢ ᱫᱚ ᱦᱩᱭᱱᱟ ᱴᱮᱞᱤᱠᱚᱢᱤᱭᱩᱱᱤᱠᱮᱥᱚᱱ ᱰᱤᱯᱟᱨᱴᱢᱮᱱᱴ, ᱤᱱᱟᱹ ᱛᱟᱭᱱᱚᱢ ᱫᱚ ᱦᱩᱭᱱᱟ BSNL, Bharat ᱥᱚᱧᱪᱟᱨ ᱱᱤᱜᱚᱢ ᱞᱤᱢᱤᱴᱮᱰ᱾ ᱱᱤᱜᱚᱢ᱾ ᱚᱸᱰᱮ ᱠᱷᱚᱱ ᱜᱮ ᱟᱢ ᱫᱚᱢ ᱪᱟᱹᱠᱨᱤ ᱠᱷᱚᱱᱮᱢ ᱡᱤᱨᱟᱹᱣ ᱮᱱᱟ᱾ ᱦᱳᱭ᱾ ᱡᱟᱱᱟᱢ ᱫᱤᱥᱚᱢ ᱥᱟᱶ ᱟᱢᱟᱜ ᱥᱟᱹᱜᱟᱹᱭ ᱫᱚ ᱚᱠᱟ ᱞᱮᱠᱟ? ᱡᱟᱱᱟᱢ ᱫᱤᱥᱚᱢ ᱥᱟᱞᱟᱜ ᱫᱚ ᱤᱧ ᱫᱚ ᱡᱟᱣ ᱞᱮᱠᱟ ᱜᱮ ᱥᱟᱹᱜᱟᱹᱭ ᱫᱚᱧ ᱫᱚᱦᱚ ᱤᱫᱤ ᱟᱠᱟᱫᱟ᱾ ᱯᱟᱹᱦᱤᱞ ᱚᱠᱟ ᱞᱮᱠᱟ ᱛᱟᱦᱮᱸ ᱠᱟᱱᱟ, ᱱᱤᱛ ᱦᱚᱸ ᱚᱱᱠᱟ ᱜᱮ᱾ ᱱᱤᱛᱚᱜ ᱦᱚᱸ ᱚᱱᱠᱟ ᱜᱮ᱾ ᱱᱤᱛᱚᱜ ᱦᱚᱸ ᱚᱱᱠᱟ ᱜᱮ᱾ ᱟᱢᱟᱜ ᱡᱚᱠᱷᱚᱱ ᱠᱚᱲᱟ ᱵᱤᱫᱟᱹᱞ ᱩᱢᱮᱨ ᱛᱟᱢ, ᱤᱱᱟᱹ ᱚᱠᱛᱚ ᱨᱮᱱᱟᱜ ᱟᱢᱟᱜ ᱢᱮᱫ ᱛᱮ ᱟᱵᱚᱣᱟᱜ ᱥᱟᱶᱛᱟ ᱨᱮᱱᱟᱜ ᱪᱤᱛᱟᱹᱨ ᱟᱢ ᱚᱠᱟ ᱞᱮᱠᱟᱢ ᱧᱮᱞ ᱟᱠᱟᱫᱟ? ᱡᱮᱞᱮᱠᱟ, ᱤᱱᱟᱹ ᱚᱠᱛᱚ ᱟᱛᱳ ᱨᱮ ᱚᱠᱟ ᱞᱮᱠᱟ ᱢᱤᱫᱴᱟᱝ ᱥᱩᱯᱩᱞᱩᱠ ᱥᱟᱺᱦᱤᱡ ᱵᱚᱱ ᱛᱟᱦᱮᱱ ᱥᱮ ᱟᱵᱚᱣᱟᱜ ᱡᱩᱢᱤᱫ ᱠᱚ ᱚᱠᱟ ᱞᱮᱠᱟ, ᱚᱱᱟ ᱠᱚᱫᱚᱢ ᱧᱮᱞ ᱟᱠᱟᱫᱟ? ᱡᱟᱦᱟᱸ ᱱᱤᱛᱚᱜ ᱪᱟᱞᱟᱜ ᱠᱟᱱᱟ ᱟᱨ ᱟᱞᱮ ᱚᱠᱛᱚ, ᱡᱟᱦᱟᱸ ᱠᱚᱲᱟ ᱚᱠᱛᱚ ᱥᱮ ᱚᱱᱟ ᱞᱟᱦᱟ ᱠᱷᱚᱱ ᱞᱟᱦᱟ ᱚᱠᱛᱚ᱾ ᱧᱮᱞ ᱟᱠᱟᱱᱟ ᱡᱮ ᱱᱩᱱᱟᱹᱜ ᱟᱹᱛᱩ ᱫᱤᱥᱚᱢ ᱫᱚ ᱮᱱᱛᱮᱫ ᱥᱩᱞᱩᱠ ᱠᱚ ᱛᱟᱦᱮᱸᱭᱟ᱾ ᱡᱟᱦᱟᱸ ᱱᱤᱛᱚᱜ ᱚᱱᱟ ᱥᱩᱞᱩᱠ ᱫᱚ ᱩᱞᱴᱟᱹ ᱨᱟᱠᱟᱵ᱾ ᱚ, ᱱᱤᱛ ᱫᱚ ᱚᱱᱟ ᱫᱚ ᱩᱞᱴᱟᱹ ᱞᱮᱠᱟᱢ ᱵᱩᱡᱷᱟᱹᱣ ᱮᱫᱟ᱾ ᱵᱩᱡᱷᱟᱹᱣ ᱮᱫᱟ᱾ ᱡᱮ ᱢᱤᱫᱴᱮᱱ ᱟᱹᱛᱩ ᱨᱮ ᱡᱩᱫᱤ ᱡᱟᱦᱟᱸᱭ ᱱᱟᱣᱟ ᱯᱟᱲᱟ ᱠᱚ ᱦᱤᱡᱩᱜ ᱟᱠᱚ, ᱮᱱᱠᱷᱟᱱ ᱚᱱᱟ ᱟᱹᱛᱩ ᱫᱚ ᱢᱤᱫᱴᱮᱱ ᱪᱚᱦᱚᱠ ᱜᱚᱫᱚᱜᱼᱟ ᱡᱮ ᱢᱤᱫᱴᱮᱱ ᱱᱟᱣᱟ ᱯᱮᱲᱟᱭ ᱦᱤᱡᱩᱜ ᱠᱟᱱᱟ ᱠᱚ, ᱚᱠᱟ ᱨᱮᱱ ᱠᱟᱱᱟ ᱠᱚ᱾ ᱱᱚᱣᱟ ᱟᱹᱰᱤ ᱢᱟᱨᱟᱝ ᱢᱤᱫᱴᱮᱱ ᱤᱭᱟᱹ ᱟᱹᱰᱤ ᱢᱟᱨᱟᱝ ᱟᱵᱚ ᱦᱚᱲ ᱟᱹᱛᱩ ᱨᱮᱱᱟᱜ ᱫᱚ ᱟᱞᱟᱫᱟ ᱜᱮ ᱢᱤᱫᱴᱟᱝ ᱚᱱᱟ ᱨᱮᱱᱟᱜ ᱤᱭᱟᱹ ᱫᱚ ᱢᱮᱱᱟᱜᱼᱟ᱾ ᱛᱟᱦᱮᱸ ᱞᱮᱱᱟ ᱡᱮ ᱱᱩᱠᱩ ᱚᱲᱟᱜ ᱢᱤᱫᱴᱮᱱ ᱟᱵᱚ ᱟᱹᱛᱩ ᱨᱮᱠᱚ ᱦᱤᱡᱩᱜ ᱠᱟᱱᱟ ᱠᱚ, ᱯᱮᱲᱟ ᱠᱟᱱᱟ ᱠᱚ᱾ ᱱᱚᱜᱼᱚ ᱱᱟ ᱢᱟᱨᱟᱝ ᱠᱟᱛᱷᱟ᱾ ᱢᱟᱨᱟᱝ ᱠᱟᱛᱷᱟ᱾ ᱮᱵᱚᱝ ᱟᱡ ᱟᱡ ᱛᱮᱜᱮ ᱯᱟᱞᱮᱱ ᱠᱚ ᱚᱡᱟᱛᱨᱟ, ᱚᱱᱟ ᱞᱮᱠᱟᱛᱮ ᱠᱩᱲᱤ ᱦᱚᱯᱚᱱ ᱠᱚᱲᱟ ᱦᱚᱯᱚᱱ ᱡᱮᱡᱟᱨ ᱠᱚ ᱥᱟᱢᱴᱟᱜ ᱟᱠᱚ᱾ ᱥᱟᱢᱴᱟᱜ ᱟᱠᱚ ᱡᱮ ᱩᱱᱠᱩ ᱫᱟᱨᱟᱢ ᱞᱟᱹᱜᱤᱫ᱾ ᱟᱨ ᱚᱱᱮ ᱢᱤᱫᱴᱮᱱ ᱛᱟᱦᱮᱸ ᱞᱮᱱᱟ ᱪᱮᱫ, ᱯᱟᱞᱮᱱ ᱡᱩᱫᱤ ᱡᱟᱦᱟᱸ ᱞᱮᱠᱟ ᱜᱚᱫᱚᱜᱼᱟ, ᱛᱟᱦᱞᱮ ᱤᱧ ᱠᱷᱟᱹᱛᱤᱨ ᱛᱮᱜᱮ ᱯᱟᱞᱮᱱ ᱱᱩᱠᱩ ᱟᱹᱛᱩ ᱯᱮᱲᱟ ᱠᱚᱠᱚ ᱯᱮᱲᱟ ᱠᱚ ᱵᱷᱟᱸᱜᱚᱲ ᱮᱱᱟ᱾ ᱵᱷᱟᱸᱜᱚᱲᱚᱜᱼᱟ᱾ ᱦᱮᱸ᱾ ᱟᱵᱚᱣᱟᱜ ᱥᱚᱢᱟᱡᱽ ᱵᱮᱵᱚᱥᱛᱷᱟ ᱡᱟᱦᱟᱸ ᱫᱚ ᱢᱟᱹᱡᱷᱤ ᱠᱚ, ᱜᱚᱰᱮᱛ ᱠᱚ, ᱟᱛᱳ ᱨᱮᱱᱟᱜ ᱩᱱᱠᱩ ᱵᱷᱩᱢᱤᱠᱟ ᱚᱠᱟ ᱞᱮᱠᱟ, ᱦᱚᱲᱟᱜ ᱫᱩᱠ ᱥᱩᱠ, ᱨᱮᱸᱜᱮᱡ ᱨᱟᱵᱟᱝ ᱥᱮ ᱦᱚᱸᱜᱼᱚ ᱱᱚᱣᱟ ᱠᱚᱨᱮ ᱚᱠᱟ ᱞᱮᱠᱟ ᱡᱩᱢᱤᱫ ᱥᱮ ᱤᱭᱟᱹ ᱛᱟᱦᱮᱸ ᱠᱟᱱᱟ? ᱯᱟᱹᱦᱤᱞᱟᱜ ᱡᱩᱢᱤᱫ ᱫᱚ ᱛᱟᱦᱮᱸ ᱞᱮᱱᱟ ᱡᱮ ᱢᱟᱹᱡᱷᱤ ᱦᱩᱭᱩᱜ ᱠᱟᱱᱟᱭ ᱢᱟᱨᱟᱝ ᱦᱚᱲ ᱠᱟᱱᱟᱭ, ᱥᱟᱶᱛᱮ ᱡᱟᱦᱟᱸᱭ ᱜᱚᱰᱮᱛ, ᱜᱚᱰᱮᱛᱟᱜ ᱵᱷᱩᱢᱤᱠᱟ ᱫᱚ ᱱᱚᱝᱠᱟ ᱛᱟᱦᱮᱸ ᱞᱮᱱ ᱛᱟᱭᱟ ᱡᱮ ᱩᱱᱤ ᱫᱚ ᱢᱟᱹᱡᱷᱤ ᱡᱚᱠᱷᱚᱱ ᱜᱮ ᱦᱚᱦᱚ ᱟᱫᱮᱭᱟᱭ, ᱟᱪᱪᱷᱟ, ᱡᱮ ᱜᱚᱰᱮᱛ ᱫᱩ ᱟᱢ ᱱᱚᱣᱟ ᱠᱷᱚᱵᱚᱨ ᱤᱫᱤ ᱢᱮ, ᱮᱱᱠᱷᱟᱱ ᱩᱱᱤ ᱫᱚ ᱟᱹᱛᱩ ᱜᱮ ᱮᱱᱛᱮᱫ ᱟᱠᱚᱣᱟᱜ ᱟᱹᱛᱩ ᱛᱤᱱᱟᱹᱜ ᱴᱚᱞᱟ ᱢᱮᱱᱟᱜᱼᱟ, ᱚᱲᱟᱜ, ᱦᱮᱸ, ᱜᱚᱴᱟᱭ ᱞᱟᱹᱭ ᱦᱚᱴᱚᱣᱟᱫ ᱠᱚᱣᱟ, ᱢᱟᱹᱡᱷᱤ ᱱᱚᱣᱟᱭ ᱞᱟᱹᱭ ᱠᱟᱫ ᱛᱟᱵᱚᱱᱟ ᱱᱤᱭᱟᱹ ᱚᱠᱛᱚ᱾ ᱦᱮᱸ᱾ ᱢᱟᱱᱮ ᱚᱱᱟ ᱚᱠᱛᱚ ᱨᱮᱱ ᱦᱟᱯᱲᱟᱢ ᱠᱚ ᱦᱚᱭᱛᱳ ᱟᱵᱚᱨᱮᱱ ᱩᱱᱟᱹᱜ ᱱᱤᱛᱚᱜ ᱞᱮᱠᱟ ᱤᱭᱩᱱᱤᱵᱷᱟᱨᱥᱤᱴᱤ ᱨᱮᱫᱚ ᱵᱟᱝ ᱠᱚ ᱯᱟᱲᱦᱟᱣ ᱟᱠᱟᱱ ᱛᱟᱦᱮᱸᱫ᱾ ᱦᱮᱸ, ᱦᱮᱸ᱾ ᱮᱱ ᱨᱮᱦᱚᱸ ᱩᱱᱠᱩᱣᱟᱜ ᱚᱱᱮ ᱡᱮ ᱜᱟᱞᱢᱟᱨᱟᱣ ᱮᱢᱚᱱ ᱴᱷᱤᱠ ᱵᱷᱟᱜᱮ ᱠᱚ ᱜᱟᱞᱢᱟᱨᱟᱣ ᱛᱟᱦᱮᱸᱫ, ᱡᱟᱦᱟᱸ ᱢᱟᱱᱮ ᱟᱹᱰᱤ ᱩᱭᱦᱟᱹᱨ ᱨᱮᱱᱟᱜ ᱥᱮ ᱟᱵᱚ ᱚᱱᱟ ᱫᱚ ᱥᱮᱬᱟ ᱨᱮᱱᱟᱜ ᱡᱤᱱᱤᱥ᱾ ᱥᱮᱬᱟ ᱨᱮᱱᱟᱜ ᱠᱟᱱᱟ᱾ ᱦᱮᱸ᱾ ᱟᱪᱪᱷᱟ, ᱱᱤᱛᱚᱜ ᱟᱢ ᱚᱠᱟ ᱞᱮᱠᱟᱢ ᱧᱮᱞ ᱮᱫᱟ? ᱱᱤᱛᱚᱜ ᱧᱮᱞᱚᱜᱚᱜ ᱠᱟᱱᱟ, ᱡᱟᱦᱟᱸ ᱴᱚᱞᱟ ᱨᱮᱠᱚ ᱦᱤᱡᱩᱜ ᱠᱟᱱᱟ ᱠᱚ, ᱱᱟᱣᱟ ᱟᱹᱰᱤ ᱯᱮᱲᱟ᱾ ᱱᱟᱣᱟ ᱯᱮᱲᱟ ᱠᱚ, ᱟᱹᱰᱤ ᱠᱚᱥᱴᱚ ᱛᱮ ᱤᱱᱟᱹ ᱴᱚᱞᱟ ᱨᱮᱱ ᱦᱚᱲ ᱜᱮ ᱢᱟᱱᱟᱣ ᱮᱫᱟ ᱢᱟᱱᱟᱣ ᱱᱟᱥᱮᱱᱟᱜ᱾ ᱠᱚ ᱛᱟᱦᱮᱱ ᱠᱟᱱᱟ᱾ ᱦᱮᱸ᱾ ᱮᱴᱟᱜ ᱴᱚᱞᱟ ᱠᱚ ᱩᱱᱟᱹᱜ ᱵᱟᱝ ᱠᱚ ᱥᱚᱯᱚᱦᱚᱫ ᱠᱚ ᱮᱢᱮᱫᱼᱟ᱾ ᱯᱟᱹᱦᱤᱞ ᱡᱟᱦᱟᱸ ᱩᱱᱠᱩ ᱡᱟᱦᱟᱸ ᱱᱮᱢᱟᱪᱟᱨ ᱟᱱᱛᱮᱫ ᱠᱚ ᱞᱟᱦᱟ ᱤᱫᱤᱜ ᱠᱟᱱ ᱛᱟᱦᱮᱸᱫ, ᱱᱤᱛᱚᱜ ᱠᱤᱱᱛᱩ ᱟᱵᱚ ᱚᱱᱟ ᱵᱟᱵᱚᱱ ᱯᱷᱚᱞᱳᱭᱮᱫᱟ᱾ ᱟᱪᱪᱷᱟ, ᱥᱟᱦᱮᱵᱽ ᱨᱟᱢ ᱫᱟ, ᱱᱚᱝᱠᱟ ᱦᱚᱸ ᱟᱸᱡᱚᱢ ᱵᱟᱲᱟᱜᱼᱟ ᱡᱮ ᱢᱤᱫᱴᱟᱝ ᱟᱛᱳ ᱨᱮᱜᱮ ᱦᱟᱱᱮ ᱵᱟᱨᱭᱟ ᱜᱟᱱ ᱥᱮ ᱯᱮᱭᱟ ᱜᱟᱱ ᱢᱟᱹᱡᱷᱤ ᱱᱚᱝᱠᱟ ᱦᱚᱸᱠᱚ ᱦᱩᱭ ᱠᱟᱱᱟ ᱟᱨᱠᱤ᱾ ᱡᱮ ᱴᱚᱞᱟ ᱪᱷᱟᱲᱟ ᱵᱟᱝᱠᱚ ᱜᱟᱯᱟᱱ ᱠᱟᱱᱟ, ᱤᱱᱟᱹ ᱢᱤᱫ ᱠᱟᱛᱷᱟ ᱜᱤᱧ ᱞᱟᱹᱭ ᱠᱮᱜᱼᱟ᱾ ᱦᱮᱸ, ᱦᱮᱸ᱾ ᱱᱤᱛᱚᱜ ᱱᱚᱜᱼᱚᱭ ᱡᱮ ᱢᱤᱫᱴᱮᱱ ᱟᱛᱳ ᱨᱮ ᱴᱚᱞᱟ ᱯᱤᱪᱷᱤ ᱢᱟᱹᱡᱷᱤ᱾ ᱴᱚᱞᱟ ᱯᱤᱪᱷᱤ ᱢᱟᱹᱡᱷᱤ᱾ ᱯᱟᱹᱦᱤᱞ ᱫᱚ ᱚᱱᱟ ᱫᱚ ᱵᱟᱝ ᱚᱱᱟ ᱫᱚ ᱵᱟᱝ ᱛᱟᱦᱮᱸ ᱞᱮᱱᱟ᱾ ᱯᱟᱹᱦᱤᱞ ᱫᱚ ᱥᱟᱛᱴᱤ ᱛᱟᱢ 10ᱴᱤ ᱛᱟᱢ ᱴᱚᱞᱟ ᱦᱩᱭᱩᱜ, ᱤᱱᱟᱹ ᱤᱭᱟᱹ ᱨᱮᱫᱚ ᱩᱱᱤ ᱢᱟᱹᱡᱷᱤ ᱜᱮ ᱛᱟᱦᱮᱱᱟᱭ ᱟᱨ ᱩᱱᱤᱭᱟᱜ ᱠᱟᱛᱷᱟ ᱛᱮᱜᱮ ᱡᱷᱚᱛᱚ ᱴᱚᱞᱟ ᱨᱮᱱᱟᱜ ᱠᱟᱹᱢᱤ ᱠᱚ ᱡᱷᱚᱛᱚ ᱧᱮᱞ ᱥᱟᱢᱴᱟᱣ ᱛᱟᱦᱮᱱᱟ᱾ ᱯᱟᱹᱦᱤᱞᱟᱜ ᱮᱱᱮᱡ ᱥᱮᱨᱮᱧ ᱵᱟᱠᱷᱨᱟ ᱛᱮ ᱞᱟᱹᱭ ᱢᱮ, ᱚᱠᱟ ᱞᱮᱠᱟ ᱞᱟᱜᱽᱲᱮ ᱠᱚ ᱥᱮ ᱡᱟᱦᱟᱸ ᱠᱚᱨᱮ ᱵᱤᱦᱟᱹ ᱵᱟᱯᱞᱟ ᱠᱚ ᱪᱟᱞᱟᱜ ᱥᱮ ᱯᱟᱛᱟ ᱜᱮ ᱦᱩᱭᱩᱜ, ᱯᱚᱨᱚᱵᱽ ᱜᱮ ᱦᱩᱭᱩᱜ, ᱡᱟᱦᱟᱸ ᱜᱮ, ᱚᱱᱟ ᱚᱠᱟ ᱞᱮᱠᱟ ᱛᱟᱦᱮᱸ ᱠᱟᱱᱟ? ᱚᱱᱟ ᱫᱚ ᱱᱚᱝᱠᱟ ᱛᱟᱦᱮᱸ ᱞᱮᱱᱟ, ᱡᱮᱢᱚᱱ ᱟᱵᱚ ᱫᱚ ᱞᱟᱜᱽᱬᱮ, ᱞᱟᱜᱽᱬᱮ ᱡᱤᱱᱤᱥ ᱫᱚ ᱱᱚᱝᱠᱟ ᱦᱩᱭᱩᱜ ᱛᱟᱦᱮᱸᱱᱟ, ᱢᱚᱱᱮ ᱠᱟᱜ ᱢᱮ ᱵᱟᱭ ᱫᱟᱜᱮᱜᱼᱟ᱾ ᱟᱪᱪᱷᱟ᱾ ᱵᱟᱭ ᱫᱟᱜᱮᱫ ᱠᱷᱟᱱ ᱚᱸᱰᱮ ᱫᱚ ᱰᱟᱺᱜᱩᱣᱟᱹ ᱠᱩᱲᱤ ᱜᱤᱫᱽᱨᱟᱹ ᱢᱟᱹᱡᱷᱤ ᱡᱟᱦᱟᱸ ᱟᱠᱷᱲᱟ, ᱩᱱᱤ ᱜᱩᱨᱤᱡ ᱪᱮᱫ ᱟᱭ᱾ ᱢᱟᱹᱡᱷᱤ ᱠᱟᱹᱴᱤᱡ ᱥᱩᱱᱩᱢ ᱥᱤᱸᱫᱩᱨ ᱮ ᱟᱬᱜᱚ ᱠᱮᱫ ᱛᱮ ᱟᱹᱭᱩᱵ ᱵᱮᱲᱟ ᱯᱟᱹᱦᱤᱞ ᱫᱚ ᱟᱫᱚ ᱞᱟᱜᱽᱬᱮ ᱠᱚ ᱮᱱᱮᱡ ᱛᱟᱦᱮᱸᱱᱟ᱾ ᱟᱪᱪᱷᱟ᱾ ᱟᱨ ᱤᱱᱟᱹᱜ ᱫᱷᱟᱹᱵᱤᱡ ᱜᱮᱠᱚ ᱮᱱᱮᱡᱼᱟ, ᱡᱟᱛᱮ ᱡᱟᱹᱯᱤᱫ ᱦᱚᱸ ᱟᱞᱚ ᱚᱥᱩᱵᱤᱫᱷᱟᱜ ᱛᱟᱦᱮᱸᱫ᱾ ᱦᱮᱸ, ᱦᱮᱸ᱾ ᱱᱤᱛᱚᱜ ᱟᱢ ᱚᱠᱟ ᱞᱮᱠᱟᱢ ᱟᱹᱭᱠᱟᱹᱣ ᱮᱫᱟ? ᱱᱤᱛᱚᱜ ᱢᱟ ᱱᱚᱝᱠᱟ ᱦᱩᱭᱩᱜ ᱠᱟᱱᱟ ᱡᱮ ᱟᱵᱚ ᱟᱛᱩ ᱨᱮ ᱡᱮ ᱢᱤᱫᱴᱮᱱ ᱞᱟᱜᱽᱬᱮᱢ ᱮᱱᱮᱡᱼᱟ, ᱚᱱᱟ ᱚᱠᱛᱚ ᱩᱱᱠᱩ ᱵᱟᱢ ᱧᱟᱢ ᱠᱚᱣᱟ ᱴᱷᱤᱠ ᱢᱚᱛᱚ᱾ ᱟᱨᱚ ᱧᱮᱞᱚᱜᱚᱜ ᱠᱟᱱᱟ, ᱴᱟᱢᱟᱠ ᱛᱩᱢᱫᱟᱜ ᱦᱚᱸ᱾ ᱟᱪᱪᱷᱟ᱾ ᱯᱟᱹᱦᱤᱞ ᱦᱚᱲ ᱡᱟᱦᱟᱸ ᱛᱤᱱᱟᱹᱜ ᱠᱚ ᱡᱚᱛᱚᱱ ᱛᱟᱦᱮᱸᱫ, ᱱᱤᱛᱚᱜ ᱚᱱᱟ ᱡᱤᱱᱤᱥ ᱵᱟᱹᱱᱩᱜ ᱟᱱ ᱛᱟᱵᱚᱱᱟ᱾ ᱦᱮᱸ, ᱢᱟᱱᱮ ᱟᱛᱳ ᱴᱟᱢᱟᱠ ᱟᱛᱳ᱾ ᱛᱩᱢᱫᱟᱜ ᱡᱷᱚᱛᱚ ᱛᱟᱦᱮᱸ ᱠᱟᱱᱟ᱾ ᱡᱚᱛᱚ ᱟᱛᱳ, ᱢᱟᱱᱮ ᱴᱟᱢᱟᱠ ᱛᱩᱢᱫᱟᱜ ᱡᱩᱫᱤ ᱵᱟᱹᱱᱩᱜ ᱟᱱᱟ, ᱮᱱᱠᱷᱟᱱ ᱟᱛᱳ ᱨᱮᱱ ᱠᱚᱲᱟ ᱜᱮ ᱵᱟᱹᱱᱩᱜ᱾ ᱱᱤᱛᱚᱜ ᱢᱟ ᱨᱩ ᱦᱚᱲ ᱦᱚᱸ ᱵᱷᱟᱲᱟ ᱞᱮᱠᱟ᱾ ᱥᱟᱞᱮ ᱨᱮᱱᱟᱜ ᱵᱚᱸᱜᱟ ᱵᱩᱨᱩ ᱠᱚ ᱯᱟᱹᱦᱤᱞ ᱚᱠᱟᱢ ᱧᱮᱞ ᱟᱠᱟᱫᱟ, ᱱᱤᱛᱚᱜ ᱱᱚᱣᱟ ᱨᱮᱦᱚᱸ ᱠᱤ ᱟᱹᱨᱩ ᱟᱠᱟᱱᱟ ᱥᱮ ᱚᱱᱟ ᱫᱚ ᱚᱱᱠᱟ ᱜᱮ? ᱠᱤᱪᱷᱩ ᱠᱤᱪᱷᱩ ᱟᱛᱳ ᱫᱚ ᱱᱤᱛ ᱫᱷᱟᱹᱵᱤᱡ ᱦᱚᱸ ᱯᱟᱹᱦᱤᱞ ᱞᱮᱠᱟ ᱜᱮ ᱪᱟᱞᱟᱣ ᱫᱚ ᱪᱟᱞᱟᱜ ᱠᱟᱱ ᱜᱮᱭᱟ᱾ ᱪᱮᱫᱟᱜ ᱵᱟᱝ ᱢᱟᱧ ᱢᱮᱱᱮᱫᱼᱟ, ᱡᱮᱢᱚᱱ ᱟᱵᱚ ᱫᱚ ᱱᱚᱜᱼᱚᱭ ᱢᱟᱜᱽ ᱵᱚᱸᱜᱟ ᱠᱷᱚᱱᱟᱜ ᱵᱚᱱ ᱤᱭᱟᱹ, ᱢᱟᱜᱽ, ᱛᱟᱨᱯᱚᱨᱮ ᱠᱷᱟᱱ ᱜᱮ ᱵᱟᱦᱟ ᱵᱚᱱ ᱤᱭᱟᱹ, ᱛᱟᱨᱯᱚᱨᱮ ᱚᱠᱟ ᱨᱮᱫᱚ ᱢᱟᱜ ᱢᱚᱬᱮ ᱠᱷᱟᱱ ᱫᱚ ᱢᱟᱜ ᱢᱚᱬᱮ ᱤᱭᱟᱹ, ᱦᱮᱸ᱾ ᱤᱱᱟᱹ ᱯᱚᱨᱮ ᱦᱩᱭᱩᱜ ᱠᱟᱱᱟ ᱟᱥᱟᱲᱤᱭᱟᱹ᱾ ᱦᱮᱸ, ᱚᱱᱠᱟ ᱢᱤᱢᱤᱫᱴᱟᱝ ᱦᱟᱹᱨᱭᱟᱹᱲ, ᱚᱱᱟ ᱪᱟᱸᱫᱚ ᱪᱟᱸᱫᱚ ᱚᱱᱠᱟ ᱠᱟᱛᱮ ᱠᱚ ᱥᱟᱞᱮ ᱥᱟᱞᱮ ᱵᱚᱱ ᱡᱚᱢ ᱤᱫᱤ ᱠᱚᱣᱟ᱾ ᱛᱚᱵᱮ ᱱᱤᱛ ᱫᱷᱟᱹᱵᱤᱡ ᱦᱚᱸ ᱯᱟᱹᱦᱤᱞ ᱡᱟᱦᱟᱸ ᱛᱤᱱᱟᱹᱜ ᱦᱚᱭᱛᱳ ᱨᱟᱹᱥᱠᱟᱹ ᱨᱚᱢᱚᱡᱽ ᱟᱛᱮ ᱠᱚ ᱠᱚᱨᱟᱣᱮᱫᱼᱟ, ᱦᱮᱸ, ᱡᱚᱛᱚ ᱵᱚᱸᱜᱟ ᱫᱚ ᱩᱱᱟᱹᱜ ᱦᱚᱭᱛᱳ ᱵᱟᱝᱠᱚ ᱫᱟᱲᱮᱭᱟᱜ ᱠᱟᱱ ᱨᱮᱦᱚᱸ ᱱᱤᱛᱚᱜ, ᱢᱮᱱᱠᱷᱟᱱ ᱪᱟᱞᱟᱣ ᱫᱚ ᱪᱟᱞᱟᱣ ᱤᱫᱤᱜ ᱠᱟᱱ ᱜᱮᱭᱟ᱾ ᱟᱢ ᱵᱤᱫᱟᱹᱞ ᱨᱮᱜᱮ ᱩᱱᱫᱚ ᱵᱩᱨᱩ ᱯᱟᱛᱟ ᱥᱮ ᱯᱟᱴᱟᱵᱤᱸᱫᱟᱹ ᱥᱮ ᱚᱱᱠᱟᱱᱟᱜ ᱤᱭᱟᱹ ᱠᱚᱫᱚ ᱛᱟᱦᱮᱸ ᱠᱟᱱᱟ ᱥᱮ ᱩᱱ ᱫᱚ ᱟᱹᱰᱤ ᱵᱟᱹᱲᱛᱤ ᱛᱟᱦᱮᱸᱭᱟ᱾ ᱯᱟᱛᱟ ᱫᱚ ᱚᱱᱟ ᱵᱤᱫᱟᱹᱞ ᱫᱚ ᱱᱩᱱᱟᱹᱜ ᱵᱟᱹᱲᱛᱤ ᱛᱟᱦᱮᱸᱭᱟ ᱡᱮ ᱟᱵᱚ ᱱᱚᱣᱟ ᱞᱟᱹᱭ ᱞᱮᱠᱷᱟᱱ ᱡᱮᱢᱚᱱ ᱱᱚᱜᱼᱚᱭ ᱠᱟᱹᱱᱟᱹᱭᱥᱚᱨ ᱯᱟᱛᱟ ᱟᱞᱮ ᱚᱱᱟ ᱛᱟᱞᱟᱨᱮ ᱱᱤᱛ ᱦᱚᱸ ᱧᱩᱛᱩᱢᱟᱱ ᱜᱮᱭᱟ᱾ ᱱᱤᱛ ᱦᱚᱸ ᱧᱩᱛᱩᱢᱟᱱ ᱜᱮᱭᱟ᱾ ᱟᱫᱚ ᱚᱸᱰᱮ ᱫᱚ ᱠᱷᱟᱹᱞᱤ ᱱᱚᱣᱟ ᱯᱟᱛᱟ ᱮᱱᱮᱡ ᱜᱮ ᱦᱩᱭᱩᱜ ᱛᱟᱦᱮᱸᱫ᱾ ᱮᱵᱚᱝ ᱡᱟᱦᱟᱸ ᱧᱮᱞᱚᱜᱚᱜᱼᱟ ᱡᱮ ᱱᱚᱛᱮ ᱠᱷᱚᱱᱟᱜ ᱦᱚᱸ ᱜᱚᱴᱟ ᱥᱮᱫ ᱠᱷᱚᱱᱟᱜ ᱫᱚᱢᱮᱞ ᱫᱚᱢᱮᱞ, ᱢᱟᱱᱮ 12-13ᱴᱤ ᱟᱠᱷᱲᱟ ᱦᱩᱭᱩᱜ ᱛᱟᱦᱮᱸᱫ᱾ ᱢᱟᱱᱮ ᱚᱱᱟ ᱦᱤᱡᱩᱜ ᱞᱟᱦᱟ ᱠᱷᱚᱱ ᱜᱮ ᱟᱛᱳ ᱨᱮ ᱢᱟᱱᱮ ᱛᱩᱢᱫᱟᱜ ᱴᱟᱢᱟᱠ ᱨᱮᱱᱟᱜ ᱥᱟᱰᱮ, ᱥᱟᱯᱲᱟᱣ ᱨᱮᱱᱟᱜ ᱥᱟᱰᱮ ᱚᱱᱠᱟ ᱟᱸᱡᱚᱢᱚᱜ ᱛᱟᱦᱮᱸᱫ᱾ ᱟᱹᱰᱤ ᱤᱭᱟᱹ, ᱢᱟᱱᱮ ᱯᱨᱟᱭ 10-12 ᱠᱤᱞᱳᱢᱤᱴᱟᱨ ᱞᱮᱠᱟ ᱟᱣᱟᱡᱽ ᱪᱟᱞᱟᱜ ᱩᱱᱟᱹᱜ ᱥᱟᱺᱜᱤᱧ ᱟᱸᱡᱚᱢ ᱤᱫᱤᱜ ᱛᱟᱦᱮᱸᱫ᱾ ᱦᱚᱲ ᱦᱚᱯᱚᱱ ᱠᱚ ᱛᱟᱞᱟᱨᱮ ᱥᱮᱪᱮᱫ ᱫᱚ ᱚᱠᱟ ᱞᱮᱠᱟ ᱛᱟᱦᱮᱸ ᱠᱟᱱᱟ? ᱦᱚᱲ ᱦᱚᱯᱚᱱ ᱛᱟᱞᱟ ᱨᱮᱫᱚ ᱥᱮᱪᱮᱫ ᱫᱚ ᱩᱱᱟᱹᱜ ᱵᱟᱭ ᱛᱟᱦᱮᱸᱭᱟ᱾ ᱯᱮᱭᱟ ᱯᱩᱱᱭᱟ ᱟᱛᱳ ᱛᱮ ᱢᱤᱫᱴᱮᱱ ᱦᱚᱭᱛᱳ ᱥᱠᱩᱞ ᱢᱮᱱᱟᱜᱼᱟ᱾ ᱢᱮᱱᱠᱷᱟᱱ ᱱᱤᱛᱚᱜ ᱫᱚ ᱚᱠᱟ ᱞᱮᱠᱟᱢ ᱧᱮᱞ ᱮᱫᱟ? ᱱᱤᱛᱚᱜ ᱟᱫᱚ ᱥᱤᱠᱷᱱᱟᱹᱛ ᱥᱮᱫ ᱛᱮᱫᱚ ᱫᱚᱢᱮ ᱜᱮᱵᱚᱱ ᱞᱟᱦᱟ ᱟᱠᱟᱱᱟ᱾ ᱟᱛᱳ ᱟᱛᱳ ᱨᱮᱜᱮ ᱢᱮᱴᱨᱤᱠ ᱯᱟᱥ ᱦᱚᱸᱵᱚᱱ ᱧᱟᱢᱮᱫ ᱠᱚᱣᱟ, ᱜᱨᱮᱡᱩᱭᱮᱴ ᱠᱚᱦᱚᱸ᱾ ᱦᱚᱲ ᱦᱚᱯᱚᱱ ᱠᱤ ᱤᱱᱟᱹ ᱥᱚᱢᱚᱭ ᱟᱱᱮᱡ ᱫᱷᱟᱱᱮᱡ ᱠᱤᱥᱟᱹᱬ ᱠᱚ ᱛᱟᱦᱮᱸ ᱠᱟᱱᱟ? ᱦᱳᱭ, ᱤᱱᱟᱹ ᱚᱠᱛᱚ ᱫᱚ ᱱᱚᱝᱠᱟ ᱛᱟᱦᱮᱸᱭᱟ, ᱢᱮᱱᱠᱷᱟᱱ ᱯᱟᱹᱦᱤᱞ ᱫᱚ ᱦᱚᱲᱟᱜ ᱠᱷᱟᱹᱞᱤ ᱡᱚᱢ, ᱮᱴᱟᱜ ᱡᱤᱱᱤᱥ ᱫᱚ ᱩᱱᱟᱹᱜ ᱨᱟᱹᱥᱠᱟᱹ ᱜᱮ ᱛᱟᱦᱮᱸ ᱠᱟᱱᱟ ᱤᱱᱟᱹ ᱚᱠᱛᱚ ᱫᱚ᱾ ᱦᱳᱭ, ᱡᱚᱢᱟᱜ ᱠᱚᱫᱚ ᱴᱷᱤᱠ ᱛᱟᱦᱮᱸ ᱞᱮᱱ ᱛᱟᱠᱚᱣᱟ᱾ ᱢᱮᱱᱠᱷᱟᱱ ᱟᱢ ᱠᱤᱢ ᱫᱤᱥᱟᱹᱭᱮᱫᱟ ᱯᱟᱹᱦᱤᱞ ᱦᱚᱲ ᱦᱚᱯᱚᱱᱟᱜ ᱡᱟᱦᱟᱸ ᱫᱷᱚᱱᱟᱨᱤ ᱠᱟᱴᱷᱟᱢᱳ ᱥᱮ ᱟᱠᱚ ᱚᱠᱟ ᱞᱮᱠᱟ ᱠᱤᱥᱟᱹᱬ ᱠᱚ ᱛᱟᱦᱮᱸ ᱠᱟᱱᱟ, ᱱᱤᱛᱚᱜ ᱟᱛᱳ ᱴᱚᱞᱟ ᱨᱮᱱᱟᱜ ᱫᱷᱚᱱᱟᱨᱤ ᱠᱟᱴᱷᱟᱢᱳ, ᱪᱟᱹᱠᱨᱤ ᱦᱚᱲ ᱵᱮᱜᱚᱨ ᱱᱩᱠᱩ ᱠᱚᱣᱟᱜ ᱚᱵᱚᱥᱛᱷᱟ ᱫᱚ? ᱡᱟᱦᱟᱸᱭ ᱠᱚ ᱪᱟᱹᱠᱨᱤ ᱵᱮᱜᱚᱨ ᱢᱮᱱᱟᱜ ᱠᱚᱣᱟ, ᱩᱱᱠᱩᱣᱟᱜ ᱚᱵᱚᱥᱛᱷᱟ ᱫᱚ ᱟᱹᱰᱤ ᱜᱮ ᱠᱟᱹᱦᱤᱞ ᱜᱮ ᱢᱮᱱᱟᱜᱼᱟ᱾ ᱱᱤᱛᱚᱜ ᱡᱟᱦᱟᱸ ᱨᱮᱱ ᱠᱚᱲᱟ ᱜᱤᱫᱽᱨᱟᱹ ᱠᱚ ᱚᱠᱟᱨᱮ ᱢᱚᱴᱚᱨ ᱥᱟᱭᱠᱮᱞ, ᱚᱠᱟᱨᱮ ᱦᱟᱱᱟ ᱱᱟᱣᱟ ᱵᱟᱝᱠᱷᱟᱱ ᱫᱚ ᱤᱧ ᱫᱚ ᱵᱟᱯᱞᱟ ᱵᱟᱹᱧ ᱨᱮᱵᱮᱱᱟ ᱥᱮ, ᱯᱟᱹᱦᱤᱞ ᱚᱱᱟ ᱛᱟᱦᱮᱸ ᱠᱟᱱᱟ ᱥᱮ ᱵᱟᱝ? ᱠᱟᱹᱴᱤᱡ ᱦᱚᱸ ᱵᱟᱭ ᱛᱟᱦᱮᱸ᱾ ᱟᱨ ᱱᱚᱣᱟ ᱫᱚ ᱯᱟᱹᱦᱤᱞ ᱨᱮᱱ ᱦᱚᱲ ᱫᱚ ᱩᱭᱦᱟᱹᱨ ᱦᱚᱸ ᱵᱟᱠᱚ ᱩᱭᱦᱟᱹᱨ ᱛᱟᱦᱮᱸᱫ᱾ ᱩᱭᱦᱟᱹᱨ ᱦᱚᱸ ᱵᱟᱠᱚ ᱩᱭᱦᱟᱹᱨ ᱛᱟᱦᱮᱸᱫ᱾ ᱮᱯᱮᱢ ᱨᱮᱱᱟᱜ ᱫᱚ ᱪᱮᱫ ᱦᱚᱸ ᱵᱟᱭ ᱛᱟᱦᱮᱱ ᱛᱟᱦᱮᱸᱫᱼᱟ ᱡᱮ ᱢᱚᱴᱚᱨ ᱥᱟᱭᱠᱮᱞ ᱥᱮ ᱚᱢᱩᱠ ᱥᱟᱭᱠᱮᱞ, ᱡᱟᱶᱟᱭᱮ ᱫᱟᱹᱵᱤᱭᱮᱫᱟ, ᱚᱱᱟ ᱫᱚ ᱵᱟᱝ ᱛᱟᱦᱮᱸ ᱠᱟᱱᱟ᱾ ᱚᱱᱠᱟ ᱫᱚ ᱠᱟᱹᱴᱤᱡ ᱦᱚᱸ ᱵᱟᱭ ᱛᱟᱦᱮᱸ᱾ ᱢᱮᱱᱠᱷᱟᱱ ᱱᱚᱣᱟ ᱩᱢᱮᱨ ᱨᱮ ᱟᱢ ᱪᱮᱫ ᱮᱢ ᱧᱮᱞ ᱮᱫᱟ? ᱢᱚᱜ ᱠᱚᱨᱮᱱᱟᱜ ᱠᱟᱹᱴᱤᱡ ᱯᱟᱱᱛᱷᱟ ᱠᱚᱵᱚᱱ ᱩᱭᱦᱟᱹᱨ ᱵᱟᱲᱟᱭᱮᱫᱟ᱾ ᱩᱱᱠᱩ ᱞᱮᱠᱟᱜᱮ᱾ ᱱᱚᱣᱟ ᱦᱚᱸ ᱢᱤᱫᱴᱮᱱ ᱚᱨᱥᱚᱝ᱾ ᱚᱱᱟ ᱦᱚᱸ ᱟᱵᱚᱣᱟᱜ ᱥᱟᱶᱛᱟ ᱛᱟᱞᱟᱨᱮ ᱢᱤᱫᱴᱟᱝ ᱵᱚᱞᱚ ᱦᱤᱡᱩᱜ ᱠᱟᱱᱟ᱾ ᱵᱚᱞᱚ ᱦᱤᱡᱩᱜ ᱠᱟᱱᱟ ᱥᱮ ᱵᱚᱞᱚ ᱟᱠᱟᱱ ᱜᱮᱭᱟ ᱱᱚᱣᱟ ᱵᱚᱞᱚ ᱟᱠᱟᱱ ᱜᱮᱭᱟ, ᱦᱮᱸ᱾ ᱮᱱᱮᱡ ᱥᱮᱨᱮᱧ ᱨᱮ ᱱᱤᱛᱚᱜ ᱟᱜ ᱯᱷᱟᱨᱟᱠ ᱟᱢ ᱚᱠᱟ ᱞᱮᱠᱟᱢ ᱟᱹᱭᱠᱟᱹᱣ ᱮᱫᱟ? ᱱᱤᱛᱚᱜ ᱟᱨ ᱯᱟᱹᱦᱤᱞᱟᱜ ᱫᱚ ᱟᱹᱰᱤ ᱯᱷᱟᱨᱟᱠ ᱵᱩᱡᱷᱟᱹᱜ᱾ ᱯᱟᱹᱦᱤᱞ ᱡᱮᱢᱚᱱ ᱵᱟᱯᱞᱟ ᱡᱩᱫᱤ ᱡᱟᱦᱟᱸ ᱨᱮ ᱦᱩᱭᱩᱜᱼᱟ, ᱟᱢ ᱢᱤᱫ ᱵᱟᱨ ᱥᱤᱧ ᱢᱟᱲᱟᱝ ᱠᱷᱚᱱᱟᱜ ᱜᱮ, ᱢᱟᱱᱮ ᱢᱤᱫ ᱦᱟᱴ ᱠᱷᱚᱱᱟᱜ ᱜᱮ ᱮᱱᱛᱮᱫ ᱵᱟᱲᱟᱭ ᱜᱚᱫᱟᱢ ᱱᱚᱰᱮ ᱠᱚ ᱵᱟᱯᱞᱟᱜ ᱠᱟᱱᱟ, ᱚᱛᱷᱚᱵᱟ ᱵᱟᱠᱷᱟᱱ ᱠᱚ ᱵᱟᱯᱞᱟᱜ ᱞᱟᱹᱜᱤᱫ᱾ ᱚᱸᱰᱮᱱᱟᱜ ᱢᱤᱫᱴᱮᱱ ᱫᱚᱝ ᱨᱮᱱᱟᱜ ᱟᱣᱟᱡᱽ, ᱚᱱᱟ ᱢᱤᱫᱴᱮᱱ ᱛᱟᱦᱮᱱ ᱛᱟᱦᱮᱸᱫᱼᱟ᱾ ᱢᱮᱱᱠᱷᱟᱱ ᱱᱤᱛᱚᱜ ᱧᱮᱞᱚᱜᱚᱜ ᱠᱟᱱᱟ, ᱟᱹᱰᱤ ᱠᱚᱥᱴᱚ ᱠᱟᱛᱮᱫ ᱱᱚᱜᱼᱚᱭ ᱵᱟᱹᱨᱭᱟᱹᱛ ᱠᱚᱦᱚᱸ ᱦᱚᱭᱛᱳ ᱠᱚ ᱪᱟᱞᱟᱣ ᱮᱱᱟ ᱠᱚ, ᱢᱟᱱᱮ ᱜᱟᱹᱰᱤ ᱯᱮᱨᱮᱡ ᱫᱚᱠᱚ ᱟᱬᱜᱚᱭᱮᱱᱟ, ᱢᱮᱱᱠᱷᱟᱱ ᱴᱟᱢᱟᱠ ᱜᱚᱜ ᱦᱚᱲ ᱠᱚᱫᱚ ᱵᱟᱹᱱᱩᱜ ᱠᱚᱣᱟ᱾ ᱵᱟᱹᱱᱩᱜ ᱠᱚᱣᱟ᱾ ᱦᱚᱸᱜᱼᱚ ᱱᱟ ᱠᱚ ᱧᱮᱞ ᱠᱟᱛᱮᱫ ᱟᱢ ᱚᱠᱟ ᱞᱮᱠᱟᱢ ᱟᱹᱭᱠᱟᱹᱣ ᱮᱫᱟ? ᱟᱹᱰᱤ ᱫᱩᱠ ᱤᱧ ᱵᱩᱡᱷᱟᱹᱣᱮᱫᱟ᱾ ᱡᱟᱦᱟᱸ ᱛᱤᱱᱟᱹᱜ ᱵᱟᱹᱨᱭᱟᱹᱛ ᱠᱚᱧ ᱪᱟᱞᱟᱜ ᱛᱟᱦᱮᱸᱫ, ᱪᱟᱹᱠᱨᱤ ᱠᱟᱛᱮᱫ ᱦᱚᱸ, ᱢᱟᱱᱮ ᱴᱟᱢᱟᱠ ᱟᱨ ᱛᱩᱢᱫᱟᱜ ᱡᱩᱫᱤ ᱵᱟᱹᱧ ᱨᱩ ᱞᱮᱜᱼᱟ, ᱢᱟᱱᱮ ᱤᱧ ᱜᱮ ᱢᱤᱫᱴᱮᱱ ᱟᱹᱰᱤ ᱢᱟᱨᱟᱝ ᱤᱧ ᱠᱟᱹᱭ ᱠᱟᱫ ᱞᱮᱠᱟ ᱢᱟᱱᱮ ᱟᱢ ᱛᱮᱜᱮᱢ ᱵᱩᱡᱷᱟᱹᱣ ᱛᱟᱦᱮᱸᱫ᱾ ᱦᱮᱸ, ᱱᱚᱣᱟ ᱠᱚ ᱟᱵᱚᱣᱟᱜ ᱴᱷᱤᱠ ᱥᱟᱺᱦᱤᱡ ᱢᱤᱫᱴᱟᱝ ᱡᱩᱫᱤ ᱛᱟᱦᱮᱱᱟ, ᱚᱠᱟ ᱞᱮᱠᱟᱱᱟᱜ ᱠᱟᱹᱢᱤ ᱦᱚᱨᱟ ᱠᱚ ᱦᱟᱛᱟᱣ ᱞᱟᱹᱠᱛᱤ ᱠᱟᱱᱟ? ᱟᱛᱩ ᱠᱮ ᱟᱛᱩ ᱡᱚᱠᱷᱚᱱ ᱵᱚᱱ ᱫᱩᱲᱩᱵ ᱧᱟᱯᱟᱢᱟ, ᱢᱟᱹᱡᱷᱤ ᱠᱚ ᱥᱟᱞᱟᱜ ᱛᱮ ᱟᱵᱚᱣᱟᱜ ᱢᱤᱫᱴᱮᱱ ᱜᱟᱞᱢᱟᱨᱟᱣ ᱫᱚᱨᱠᱟᱨ ᱠᱟᱱᱟ᱾ ᱢᱟᱹᱡᱷᱤ ᱠᱚᱜᱮ ᱡᱮ ᱛᱟᱵᱚᱱ ᱟᱵᱚᱨᱮᱱ ᱦᱮᱰ ᱠᱟᱱᱟ ᱠᱚ, ᱢᱟᱱᱮ ᱱᱚᱣᱟ ᱡᱤᱱᱤᱥ ᱢᱟᱲᱟᱝ ᱟᱛᱩ ᱦᱚᱲ ᱵᱩᱡᱷᱟᱹᱣ ᱦᱚᱪᱚ ᱦᱩᱭᱩᱜᱼᱟ ᱵᱷᱟᱜᱮ᱾ ᱟᱨ ᱥᱚᱢᱟᱡᱽ ᱪᱮᱫ ᱞᱮᱠᱟ ᱛᱮᱵᱚᱱ ᱞᱟᱦᱟ ᱤᱫᱤᱭᱟ, ᱢᱤᱫ ᱜᱷᱟᱹᱲᱤ ᱥᱚᱢᱟᱡᱽ ᱨᱮᱱᱟᱜ ᱵᱚᱱ ᱜᱟᱞᱢᱟᱨᱟᱣ ᱠᱮᱜᱼᱟ, ᱡᱚᱛᱚ ᱠᱤᱪᱷᱩ ᱜᱤᱫᱽᱨᱟᱹ ᱠᱷᱚᱱᱟᱜ ᱩᱱᱤ ᱡᱩᱫᱤ ᱧᱮᱞ ᱨᱟᱠᱟᱵ ᱤᱫᱤᱭᱟᱭ, ᱥᱮᱬᱟᱭᱟᱭ, ᱥᱮᱬᱟᱭᱟᱭ, ᱟᱸᱡᱚᱢ ᱥᱮᱬᱟᱭᱟᱭ, ᱤᱫᱤᱭᱟᱭ, ᱛᱟᱦᱚᱞᱮ ᱠᱷᱟᱱ ᱫᱚ ᱟᱵᱚ ᱟᱹᱰᱤ ᱞᱚᱜᱚᱱ ᱵᱚᱱ ᱥᱟᱵ ᱫᱟᱲᱮᱭᱟᱜᱼᱟ ᱥᱮ ᱮᱴᱟᱜ ᱥᱚᱢᱟᱡᱽ ᱞᱮᱠᱟ ᱜᱮᱵᱚᱱ ᱨᱟᱠᱟᱵ ᱫᱟᱲᱮᱭᱟᱜᱼᱟ᱾ ᱮᱱᱮᱡ ᱥᱮᱨᱮᱧ ᱵᱮᱯᱟᱨ᱾ ᱟᱵᱚᱣᱟᱜ ᱱᱚᱣᱟ ᱵᱟᱧᱪᱟᱣ ᱫᱚᱦᱚ ᱟᱹᱠᱷᱤᱨ ᱨᱮ ᱵᱚᱱ ᱫᱚᱦᱚ ᱫᱟᱲᱮᱭᱟᱜᱼᱟ ᱥᱮ ᱵᱟᱝᱟ, ᱥᱮ ᱦᱟᱱᱟ ᱛᱮᱜᱮ ᱠᱚ ᱞᱚᱴᱚᱢ ᱤᱫᱤᱭᱟ? ᱞᱚᱴᱚᱢ ᱤᱫᱤᱭᱟ ᱥᱮ ᱪᱮᱫ? ᱦᱮᱸ᱾ ᱥᱟᱦᱮᱵᱽᱨᱟᱢ ᱫᱟ, ᱟᱸᱥ ᱞᱟᱝ ᱫᱚᱦᱚᱭᱟ, ᱛᱟᱭᱱᱚᱢ ᱫᱟᱨᱟᱢ ᱦᱚᱭᱛᱳ ᱱᱚᱝᱠᱟᱱᱟᱜ ᱠᱟᱹᱢᱤ ᱦᱚᱨᱟ ᱠᱚ ᱦᱟᱛᱟᱣᱟ᱾ ᱱᱚᱣᱟ ᱟᱸᱥ ᱫᱚᱦᱚ ᱠᱟᱛᱮᱫ ᱜᱮ ᱛᱮᱦᱮᱧᱟᱜ ᱜᱟᱞᱢᱟᱨᱟᱣ ᱫᱚ ᱮᱱᱠᱷᱟᱱ ᱱᱚᱰᱮ ᱜᱮᱞᱟᱝ ᱢᱩᱪᱟᱹᱫ ᱮᱫᱟ᱾ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱯᱩᱨᱩᱫᱷᱩᱞ ᱠᱚᱣᱟᱜ ᱟᱠᱷᱲᱟ ᱨᱮ ᱟᱸᱡᱚᱢ ᱠᱮᱫ ᱛᱟᱵᱚᱱᱟᱯᱮ ᱥᱟᱦᱮᱵᱽᱨᱟᱢ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱨᱟᱵᱚᱱ ᱵᱟᱥᱠᱮ᱾ ᱱᱚᱣᱟ ᱠᱩᱯᱩᱞᱤ ᱨᱚᱯᱚᱲ ᱫᱚ ᱨᱮᱠᱚᱨᱰᱤᱝ ᱦᱩᱭ ᱞᱮᱱᱟ 26/11/2008 ᱥᱟᱞ ᱨᱮ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱛᱟᱨᱟᱥᱤᱧ 5:30 ᱵᱟᱡᱟᱜ ᱚᱠᱛᱚ ᱨᱮ ᱟᱸᱡᱚᱢᱟᱯᱮ ᱠᱤᱥᱟᱱ ᱪᱚᱱᱫᱚᱣᱟᱜ ᱚᱞ ᱠᱷᱚᱱ ᱥᱟᱯᱲᱟᱣ ᱟᱠᱟᱱ ᱜᱟᱭᱟᱱ ᱛᱮᱱ ᱟᱠᱟᱱ ᱦᱚᱲ᱾ ᱥᱟᱯᱲᱟᱣ ᱨᱮᱫᱚ ᱯᱚᱨᱤᱢᱚᱞ ᱦᱮᱢᱵᱽᱨᱚᱢ᱾ ᱜᱟᱭᱟᱱ ᱢᱩᱪᱟᱹᱫ 5 ᱢᱤᱱᱤᱴ ᱛᱟᱭᱱᱚᱢ 6:05 ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱵᱤᱡᱚᱭ ᱦᱮᱢᱵᱽᱨᱚᱢᱟᱜ ᱥᱟᱶᱛᱮᱱ ᱠᱚᱣᱟᱜ ᱥᱮᱨᱮᱧ ᱟᱨ ᱯᱮ ᱟᱸᱡᱚᱢᱟ ᱨᱟᱦᱟ ᱨᱩᱯᱟᱹᱞᱤ, ᱵᱚᱥ ᱢᱚᱛᱟ ᱨᱮᱱ ᱢᱟᱱᱣᱟ ᱟᱵᱚ᱾ ᱥᱟᱯᱲᱟᱣ ᱨᱮᱫᱚ ᱱᱤᱵᱷᱟ ᱴᱩᱰᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱵᱟᱦᱟᱢᱟᱹᱭ ᱠᱳᱥᱚᱞᱟ ᱦᱟᱸᱥᱫᱟ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱵᱟᱦᱟᱢᱟᱹᱭ ᱠᱳᱥᱚᱞᱟ ᱦᱟᱸᱥᱫᱟ᱾ ᱥᱚᱦᱨᱟᱭ ᱥᱮᱨᱮᱧ ᱯᱮ ᱟᱸᱡᱚᱢ ᱠᱮᱫᱟ, ᱵᱟᱦᱟ ᱢᱟᱹᱭ ᱠᱳᱥᱚᱞᱟ ᱦᱟᱸᱥᱫᱟ ᱥᱟᱶᱛᱮᱱ ᱠᱚᱣᱟᱜ᱾ ᱥᱮᱨᱮᱧ ᱨᱮᱫᱚ ᱛᱟᱦᱮᱸ ᱠᱟᱱᱟᱭ ᱵᱟᱦᱟ ᱢᱟᱹᱭ ᱠᱳᱥᱚᱞᱟ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾